ᱵᱷᱟᱨᱚᱛ ᱫᱤᱥᱚᱢ ᱨᱮᱱᱟᱝ ᱥᱚᱨᱵᱚᱵᱤᱨᱳᱫᱷ ᱢᱤᱫ ᱥᱚᱝᱜᱚᱴᱷᱚᱱ ᱥᱟᱱᱛᱟᱞ ᱠᱚᱣᱟᱜ, ᱥᱟᱱᱛᱟᱞ ᱟᱹᱫᱤᱵᱟᱹᱥᱤ ᱠᱚᱣᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱝ ᱟᱹᱰᱤ ᱢᱟᱨᱟᱝ ᱠᱷᱚᱛᱤ ᱦᱩᱭᱱᱟ, ᱡᱟᱦᱟᱸ ᱫᱚ ᱛᱤᱥ ᱨᱮᱦᱚᱸ ᱚᱱᱟ ᱠᱷᱚᱛᱤ ᱵᱟᱝ ᱯᱩᱨᱚᱱᱚᱜᱼᱟ᱾ ᱟᱨ ᱚᱱᱟ ᱠᱷᱚᱛᱤ ᱫᱚ ᱦᱩᱭᱱᱟ ᱪᱟᱞᱟᱣᱮᱱ 10ᱮᱭ ᱢᱟᱨᱪ 2022 ᱦᱤᱞᱳᱜ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱥᱩᱯᱨᱤᱢᱳ ᱨᱟᱢᱪᱚᱸᱫᱽᱨᱚ ᱢᱩᱨᱢᱩ ᱜᱚᱢᱠᱮ ᱱᱤᱭᱟᱹ ᱫᱷᱩᱲᱤ ᱫᱷᱟᱹᱨᱛᱤ ᱵᱟᱹᱜᱤ ᱠᱟᱛᱮ ᱵᱚᱸᱜᱟ ᱫᱤᱥᱚᱢ ᱛᱮ ᱞᱟᱦᱟᱭᱮᱱᱟᱭ᱾ ᱟᱨ ᱱᱤᱭᱟᱹ ᱫᱷᱩᱲᱤ ᱫᱷᱟᱹᱨᱛᱤ ᱠᱷᱚᱱ ᱟᱹᱰᱤ ᱞᱚᱜᱚᱱ ᱵᱟᱹᱜᱤ ᱠᱷᱟᱹᱛᱤᱨ ᱵᱷᱟᱨᱚᱛ ᱫᱤᱥᱚᱢ ᱨᱮᱱ ᱥᱟᱱᱟᱢ ᱴᱚᱴᱷᱟ ᱨᱮᱱ ᱦᱚᱲ ᱠᱚ ᱟᱯᱟᱱ ᱟᱹᱯᱤᱱ ᱫᱩᱠ ᱠᱚ ᱥᱚᱫᱚᱨ ᱮᱫᱟ ᱥᱮ ᱜᱩᱨ ᱢᱟᱦᱟ ᱠᱚ ᱢᱟᱱᱟᱣ ᱮᱫᱟ᱾ ᱟᱨ ᱚᱱᱟ ᱚᱱᱠᱟᱜᱮ ᱫᱩᱠ ᱥᱚᱫᱚᱨ ᱫᱤᱥᱟᱹᱭᱮᱱᱟ ᱥᱮ ᱜᱩᱨ ᱢᱟᱦᱟ ᱢᱟᱱᱟᱣ ᱫᱤᱥᱟᱹᱭᱮᱱᱟ ᱯᱚᱥᱪᱤᱢ ᱵᱚᱝᱜᱚ ᱯᱚᱱᱚᱛ ᱨᱮᱱᱟᱝ ᱦᱩᱜᱽᱞᱤ ᱡᱮᱞᱟ ᱯᱟᱱᱰᱩᱣᱟ ᱢᱩᱞᱩᱠ ᱨᱮ᱾ ᱦᱩᱜᱽᱞᱤ ᱡᱮᱞᱟ ᱠᱟᱹᱢᱤᱭᱟᱹ ᱠᱚ ᱥᱟᱶ ᱯᱟᱱᱰᱩᱣᱟ ᱢᱩᱞᱩᱠ ᱨᱮᱱ ᱯᱟᱨᱜᱟᱱᱟ ᱵᱟᱵᱟ ᱜᱚᱲᱚᱛᱮ ᱫᱤᱥᱚᱢ ᱯᱟᱨᱜᱟᱱᱟ ᱨᱟᱢᱪᱚᱸᱫᱽᱨᱚ ᱢᱩᱨᱢᱩᱣᱟᱜ ᱪᱤᱛᱟᱹᱨ ᱨᱮ ᱵᱟᱦᱟ ᱢᱟᱞᱟ ᱠᱚ ᱟᱨᱟᱣ ᱠᱮᱫᱟ᱾ ᱦᱩᱜᱽᱞᱤ ᱡᱮᱞᱟ ᱯᱟᱨᱜᱟᱱᱟ ᱟᱨ ᱯᱟᱱᱰᱩᱣᱟ ᱢᱩᱞᱩᱠ ᱯᱟᱨᱜᱟᱱᱟ ᱠᱚ ᱵᱟᱵᱟ ᱠᱚ ᱟᱹᱰᱤ ᱫᱟᱢᱟᱱ ᱠᱟᱛᱷᱟ ᱢᱤᱫ ᱢᱤᱫ ᱛᱮᱠᱚ ᱢᱮᱱ ᱥᱚᱫᱚᱨ ᱠᱮᱫᱟ᱾ ᱟᱵᱚ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱮᱠᱫᱚᱢ ᱫᱤᱥᱚᱢ ᱯᱟᱨᱜᱟᱱᱟ ᱵᱟᱵᱟ ᱢᱟᱱᱚᱛᱟᱱ ᱨᱟᱢᱪᱚᱸᱫᱽᱨᱚ ᱢᱩᱨᱢᱩ, ᱩᱱᱤᱭᱟᱜ ᱟᱨ ᱩᱱᱤᱭᱟᱜ ᱤᱫᱤ ᱠᱟᱛᱮ ᱢᱤᱫ ᱵᱟᱨ ᱠᱟᱛᱷᱟ ᱟᱵᱚ ᱢᱟᱹᱡᱷᱤ ᱯᱟᱨᱜᱟᱱᱟ ᱵᱟᱵᱟ ᱞᱟᱹᱭ ᱦᱚᱪᱚᱭᱮᱫ ᱵᱚᱱᱟ᱾ ᱢᱮᱱᱟᱜ ᱠᱚ ᱛᱟᱵᱚᱱᱟ, ᱱᱟᱭᱛᱮ ᱱᱟᱯᱟᱭ ᱛᱮᱵᱚᱱ ᱠᱟᱹᱢᱤ ᱛᱟᱵᱚᱱᱟ᱾ ᱡᱮ ᱢᱚᱱᱮ ᱨᱮᱱᱟᱜ ᱨᱚᱯᱚᱲ ᱠᱚ ᱡᱮ ᱚᱠᱟ ᱞᱮᱠᱟᱛᱮ ᱱᱚᱣᱟ ᱠᱤᱥᱟᱹᱬ ᱞᱟᱹᱜᱤᱫ ᱟᱵᱚ ᱚᱱᱠᱟ ᱵᱚᱱ ᱜᱟᱞᱢᱟᱨᱟᱣᱟ᱾ ᱟᱫᱚ ᱚᱱᱟ ᱵᱟᱠᱷᱨᱟ ᱛᱮᱜᱮ ᱢᱟ, ᱜᱩᱨ ᱢᱟᱦᱟ ᱨᱮ ᱛᱮᱦᱮᱧ ᱯᱟᱱᱰᱩᱣᱟ ᱢᱩᱞᱩᱠ ᱨᱮ ᱦᱮᱡ ᱥᱮᱴᱮᱨ ᱟᱠᱟᱱ ᱢᱩᱞᱩᱠ ᱯᱟᱨᱜᱟᱱᱟ ᱵᱟᱵᱟ, ᱡᱚᱜᱚ ᱯᱟᱨᱜᱟᱱᱟ, ᱜᱚᱰᱮᱛ, ᱯᱟᱨᱟᱱᱤᱠ, ᱥᱩᱥᱟᱹᱨᱤᱭᱟᱹ, ᱚᱱᱟ ᱥᱟᱶᱛᱮ ᱱᱚᱣᱟ ᱢᱩᱞᱩᱠ ᱨᱮᱱ ᱥᱟᱱᱟᱢ ᱯᱤᱲ ᱨᱮᱱ ᱯᱟᱨᱜᱟᱱᱟ ᱠᱚ, ᱩᱱᱠᱩ ᱨᱮᱱ ᱥᱟᱯᱟᱵ ᱠᱚᱜᱮ᱾ ᱟᱫᱚ ᱤᱧ ᱞᱟᱹᱭ ᱥᱟᱱᱟᱧ ᱠᱟᱱᱟ ᱱᱚᱣᱟ ᱜᱮ ᱫᱤᱥᱚᱢ ᱯᱟᱨᱜᱟᱱᱟ ᱵᱟᱵᱟ ᱵᱟᱨᱮᱛᱮ᱾ ᱱᱩᱭ ᱜᱚᱢᱠᱮ ᱫᱚ ᱟᱹᱰᱤ ᱥᱟᱶᱛᱟ ᱞᱟᱦᱟ ᱨᱮ ᱡᱚᱯᱲᱟᱣ ᱮ ᱛᱟᱦᱮᱸ ᱠᱟᱱ ᱛᱟᱵᱚᱱᱟ᱾ ᱟᱹᱰᱤ ᱱᱚᱝᱠᱟᱱ ᱢᱚᱱᱮ ᱛᱟᱦᱮᱸ ᱠᱟᱱ ᱛᱟᱭᱟ, ᱨᱟᱹᱜᱤ ᱟᱹᱲᱤᱥ ᱠᱚᱦᱚᱸ ᱵᱟᱝ ᱛᱟᱦᱮᱸ ᱠᱟᱱ ᱛᱟᱭᱟ᱾ ᱱᱩᱭ ᱫᱚ ᱱᱚᱝᱠᱟᱱ ᱜᱚᱢᱠᱮ ᱠᱟᱱᱟᱭ ᱡᱮ ᱢᱤᱫ ᱫᱷᱟᱣ ᱱᱚᱰᱮ ᱥᱮᱱᱴᱨᱟᱞ ᱠᱚᱢᱤᱴᱤ ᱨᱮᱱᱟᱜ ᱜᱟᱞᱢᱟᱨᱟᱣ ᱦᱩᱭᱩᱜ ᱠᱟᱱ ᱛᱟᱦᱮᱸᱫ, ᱞᱩᱢᱠᱤ ᱯᱟᱹᱥᱤ, ᱡᱟᱦᱟᱸ ᱫᱚ ᱩᱲᱤᱥᱥᱟ ᱨᱮᱱᱟᱜ ᱥᱤᱝᱵᱷᱩᱢ ᱰᱤᱥᱴᱨᱤᱠᱴ ᱨᱮ ᱢᱚᱭᱩᱨᱵᱷᱚᱸᱡᱽ᱾ ᱟᱫᱚ ᱚᱸᱰᱮ ᱞᱮ ᱪᱟᱞᱟᱣ ᱞᱮᱱᱟ᱾ ᱚᱸᱰᱮ ᱢᱤᱫᱴᱟᱝ ᱥᱮᱱᱴᱨᱟᱞ ᱨᱮᱱᱟᱜ ᱜᱟᱞᱢᱟᱨᱟᱣ ᱛᱟᱦᱮᱸ ᱠᱟᱱᱟ᱾ ᱚᱸᱰᱮ ᱮᱢᱚᱱ ᱢᱤᱫᱴᱟᱝ ᱮᱴᱠᱮᱴᱚᱬᱮ ᱦᱩᱭ ᱠᱟᱱᱟ, ᱟᱵᱚᱭᱤᱡ ᱡᱟᱦᱟᱸᱭ ᱢᱟᱨᱮ ᱫᱤᱥᱚᱢ ᱯᱟᱨᱜᱟᱱᱟᱭ ᱛᱟᱦᱮᱸ ᱠᱟᱱᱟ, ᱱᱚᱝᱠᱟᱭ ᱨᱳᱦᱮᱫᱮ ᱠᱟᱱᱟ, ᱮᱱᱛᱮ ᱨᱮᱦᱚᱸ ᱩᱱᱤ ᱫᱚ ᱠᱩᱴᱵᱩᱲ ᱠᱟᱛᱮ ᱮ ᱟᱸᱡᱚᱢᱮᱫ ᱛᱟᱭᱟ᱾ ᱱᱚᱝᱠᱟᱱᱤᱡ ᱦᱚᱲ ᱛᱟᱦᱮᱸ ᱠᱟᱱᱟᱭ, ᱚᱠᱚᱭ ᱦᱚᱲ ᱧᱮᱞ ᱠᱟᱛᱮ ᱫᱚ ᱵᱟᱭ ᱨᱟᱸᱜᱟᱜᱼᱟ᱾ ᱟᱨ ᱤᱧᱦᱚᱸ ᱱᱩᱱ ᱢᱟᱨᱟᱝ ᱤᱧ ᱦᱟᱨᱟᱭ ᱨᱮᱦᱚᱸ ᱱᱚᱝᱠᱟ ᱜᱤᱧ ᱧᱮᱞ ᱟᱹᱜᱩᱭᱮ ᱠᱟᱱᱟ, ᱱᱩᱭ ᱜᱚᱢᱠᱮ ᱫᱚ ᱱᱚᱝᱠᱟ ᱜᱮ ᱨᱚᱲ ᱛᱟᱵᱚᱱᱟᱭ᱾ ᱟᱫᱚ ᱟᱹᱰᱤ ᱢᱟᱨᱟᱝ ᱡᱟᱦᱟᱸ ᱜᱮᱯ ᱛᱮᱭᱟᱨᱮᱱ ᱛᱟᱵᱚᱱᱟ, ᱚᱱᱟ ᱜᱮᱯ ᱟᱥᱟ ᱠᱚᱨᱤ ᱵᱟᱵᱚᱱ ᱯᱩᱨᱚᱱ ᱫᱟᱲᱮ ᱨᱮᱦᱚᱸ ᱵᱚᱱ ᱪᱮᱥᱴᱟ ᱨᱮᱵᱚᱱ ᱛᱟᱦᱮᱱᱟ᱾ ᱱᱚᱣᱟ ᱟᱥᱤᱧ ᱫᱚᱦᱚᱭᱮᱫᱟ, ᱱᱚᱝᱠᱟ ᱜᱮᱵᱚᱱ ᱛᱮᱭᱟᱨ ᱠᱟᱛᱮ ᱱᱚᱣᱟ ᱡᱟᱭᱜᱟ ᱯᱩᱨᱚᱱ ᱨᱮᱱᱟᱜ ᱵᱚᱱ ᱪᱮᱥᱴᱟᱭᱟ᱾ ᱱᱩᱭ ᱜᱚᱢᱠᱮ ᱫᱚ ᱪᱮᱫ ᱞᱟᱹᱭᱟ ᱠᱚ, ᱱᱚᱝᱠᱟᱱ ᱦᱚᱲ᱾ ᱟᱨ ᱢᱤᱫᱴᱟᱝ ᱠᱟᱛᱷᱟ ᱩᱭᱦᱟᱹᱨ ᱧᱩᱨᱩᱜ ᱠᱟᱱ ᱛᱤᱧᱟ, ᱱᱩᱭ ᱫᱚ ᱡᱟᱦᱟᱸ ᱨᱮᱜᱮ ᱡᱟᱦᱟᱸ ᱢᱤᱫᱩᱱ ᱦᱩᱭᱩᱜᱼᱟ, ᱡᱟᱦᱟᱸ ᱥᱮᱱᱴᱨᱟᱞ ᱢᱤᱫᱩᱱ ᱦᱩᱭᱩᱜ ᱥᱮ ᱨᱟᱡᱽᱡᱚ ᱥᱮ ᱯᱚᱱᱚᱛ ᱨᱮᱱᱟᱜ ᱢᱤᱫᱩᱱ ᱦᱩᱭᱩᱜ, ᱱᱩᱭ ᱫᱚ ᱢᱤᱫᱴᱟᱝ ᱵᱟᱠᱷᱨᱟ ᱟᱵᱚ ᱥᱟᱱᱛᱟᱲ ᱞᱟᱹᱜᱤᱫ ᱮ ᱨᱚᱲ ᱛᱟᱵᱚᱱᱟ᱾ ᱱᱚᱣᱟ ᱫᱚ ᱦᱩᱭᱩᱜ ᱠᱟᱱᱟ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ, ᱡᱟᱦᱟᱸ ᱫᱚ ᱡᱷᱟᱲᱠᱷᱚᱸᱰ ᱯᱚᱱᱚᱛ ᱨᱮ ᱱᱚᱣᱟ ᱫᱚ ᱞᱟᱹᱜᱩ ᱢᱮᱱᱟᱜᱼᱟ᱾ ᱚᱱᱟ ᱦᱚᱛᱮᱡ ᱛᱮ ᱱᱩᱭ ᱜᱚᱢᱠᱮ ᱫᱚᱭ ᱞᱟᱹᱭᱟ, ᱱᱚᱣᱟ ᱟᱭᱤᱱ ᱡᱩᱫᱤ ᱞᱟᱹᱜᱩᱜᱼᱟ, ᱟᱵᱚ ᱥᱟᱱᱛᱟᱲᱟᱜ ᱫᱚ ᱛᱤᱱᱟᱹᱜ ᱴᱟ ᱵᱩᱜᱤᱜᱼᱟ ᱥᱮ ᱠᱷᱟᱨᱟᱯᱚᱜᱼᱟ, ᱱᱚᱣᱟ ᱠᱟᱛᱷᱟ ᱠᱚᱭ ᱞᱟᱹᱭ ᱜᱮᱛᱟ ᱵᱚᱱᱟ, ᱵᱩᱡᱷᱟᱹᱣ ᱵᱚᱱᱟᱭ᱾ ᱟᱫᱚ ᱱᱚᱜᱼᱚᱭ ᱡᱮ ᱡᱟᱦᱟᱸ ᱟᱵᱚ ᱠᱚᱭ ᱵᱟᱹᱜᱤ ᱦᱚᱴᱚᱣᱟᱜ ᱵᱚᱱᱟ, ᱱᱚᱣᱟ ᱫᱚ ᱚᱠᱚᱭᱮ ᱵᱩᱡᱷᱟᱹᱣ ᱵᱚᱱᱟ, ᱚᱠᱚᱭᱮ ᱫᱮᱞᱟ ᱵᱚᱱᱟ ᱥᱮ ᱮᱢᱟ ᱵᱚᱱᱟᱭ? ᱦᱮᱸ, ᱟᱹᱰᱤ ᱢᱟᱨᱟᱝ ᱫᱩᱠ ᱨᱮᱱᱟᱜ ᱠᱷᱚᱵᱚᱨ ᱠᱟᱱᱟ, ᱡᱟᱦᱟᱸ ᱫᱚ ᱪᱮᱫ ᱞᱟᱹᱭᱟ ᱠᱚ, ᱯᱷᱤᱯᱛᱷ ᱥᱤᱰᱩᱞ, ᱥᱤᱠᱥᱛᱷ ᱥᱤᱰᱩᱞ ᱵᱟᱠᱷᱨᱟ ᱛᱮ ᱱᱚᱣᱟ ᱫᱚᱭ ᱨᱚᱲ ᱛᱟᱵᱚᱱ ᱛᱟᱦᱮᱸᱫ᱾ ᱟᱵᱚ ᱵᱚᱱ ᱵᱩᱡᱽ ᱛᱟᱦᱮᱸᱫ ᱡᱮ ᱱᱚᱣᱟ ᱫᱚ ᱛᱤᱱᱟᱹᱜ ᱴᱟ ᱠᱟᱡᱮ ᱞᱟᱜᱟᱜ ᱛᱟᱵᱚᱱᱟ᱾ ᱦᱮᱸ, ᱱᱚᱣᱟ ᱠᱟᱛᱷᱟ ᱜᱮ᱾ ᱟᱫᱚ ᱡᱟᱹᱥᱛᱤ ᱫᱚ ᱱᱚᱣᱟ ᱵᱟᱠᱷᱨᱟ ᱛᱮᱫᱚ ᱵᱟᱹᱧ ᱞᱟᱹᱭᱟ᱾ ᱱᱚᱣᱟ ᱡᱤᱭᱚᱱ ᱠᱟᱹᱦᱱᱤ ᱫᱚ ᱟᱵᱚᱭᱤᱡ ᱢᱩᱞᱩᱠ ᱯᱟᱨᱜᱟᱱᱟ ᱜᱮ ᱞᱟᱹᱭ ᱠᱮᱫ ᱛᱟᱵᱚᱱᱟᱭ᱾ ᱟᱫᱚ ᱡᱟᱹᱥᱛᱤ ᱵᱟᱹᱧ ᱞᱟᱹᱭᱮᱫ ᱛᱟᱵᱚᱱᱟ᱾ ᱢᱟ, ᱤᱧ ᱯᱟᱦᱴᱟ ᱠᱷᱚᱱ ᱱᱚᱝᱠᱟ ᱜᱮ᱾ ᱯᱟᱺᱰᱩᱣᱟᱹ ᱢᱩᱞᱩᱠ ᱵᱮᱲᱦᱟᱭ ᱛᱮ ᱡᱟᱦᱟᱸ ᱯᱤᱲ ᱠᱚ ᱢᱮᱱᱟᱜ ᱛᱟᱵᱚᱱᱟ, ᱟᱨ ᱛᱮᱦᱮᱧ ᱟᱵᱚ ᱡᱟᱦᱟᱸ ᱢᱩᱞᱩᱠ ᱯᱟᱨᱜᱟᱱᱟ ᱞᱟᱹᱭ ᱠᱮᱫ ᱟᱹᱰᱤ ᱫᱩᱠ ᱢᱟᱦᱟ ᱠᱟᱱ ᱛᱟᱵᱚᱱᱟ, ᱩᱭᱦᱟᱹᱨ ᱯᱟᱨᱜᱟᱱᱟ᱾ ᱩᱱᱤᱭᱟᱜ ᱫᱩ ᱫᱮᱞᱟᱛᱮ ᱡᱟᱦᱟᱸ ᱟᱵᱚ ᱛᱮᱦᱮᱧ ᱱᱚᱰᱮ ᱵᱚᱱ ᱡᱟᱣᱨᱟ ᱟᱠᱟᱱᱟ, ᱢᱩᱞᱩᱠ ᱨᱮ ᱢᱩᱞᱩᱠ ᱯᱟᱨᱜᱟᱱᱟ, ᱡᱚᱜᱚ ᱯᱟᱨᱜᱟᱱᱟ, ᱥᱩᱥᱟᱹᱨᱤᱭᱟᱹ ᱠᱚ ᱟᱨ ᱯᱤᱲ ᱨᱮᱱ ᱦᱮᱡ ᱥᱮᱴᱮᱨ ᱟᱠᱟᱱ ᱯᱟᱨᱜᱟᱱᱟ ᱵᱟᱵᱟ ᱛᱟᱠᱚ ᱟᱨ ᱱᱚᱣᱟ ᱢᱩᱞᱩᱠ ᱨᱮᱱ ᱢᱟᱹᱡᱷᱤ ᱵᱟᱵᱟ ᱠᱚ ᱦᱮᱡ ᱠᱟᱱᱟ, ᱥᱟᱱᱟᱢ ᱠᱚᱜᱮ ᱤᱧᱟᱹᱜ ᱛᱚᱨᱚᱯ ᱠᱷᱚᱱ ᱫᱚ ᱫᱩᱠ ᱥᱟᱞᱟᱜ ᱢᱟᱨᱟᱝ ᱠᱚᱫᱚ ᱚᱛ ᱡᱟᱯᱟᱜ ᱠᱩᱴᱵᱩᱡ ᱡᱚᱦᱟᱨ, ᱦᱩᱰᱤᱧ ᱠᱚᱫᱚ ᱥᱚᱱᱚᱛ ᱫᱩᱞᱟᱹᱲ ᱮᱢ ᱠᱟᱛᱮ ᱟᱵᱚ ᱵᱚᱱ ᱞᱟᱹᱭ ᱠᱮᱫ ᱛᱟᱵᱚᱱᱟᱭ ᱟᱵᱚᱭᱤᱡ ᱱᱚᱣᱟ ᱢᱩᱞᱩᱠ ᱨᱤᱱᱤᱡ ᱵᱤᱯᱩᱞ, ᱡᱟᱦᱟᱸ ᱵᱤᱯᱩᱞ ᱯᱟᱨᱜᱟᱱᱟ ᱡᱟᱦᱟᱸ ᱠᱚ ᱞᱟᱹᱭ ᱠᱮᱫᱟ, ᱚᱱᱟ ᱥᱟᱹᱨᱤᱜᱮ ᱩᱱᱤᱭᱟᱜ ᱫᱚ ᱵᱚᱱ ᱞᱟᱹᱭ ᱠᱮᱫᱟ᱾ ᱤᱧ ᱫᱚ ᱥᱩᱫᱷᱩ ᱱᱚᱣᱟ ᱴᱩᱠᱩ ᱜᱤᱧ ᱞᱟᱹᱭᱟ ᱡᱮ ᱟᱵᱚ ᱵᱟᱲᱟᱭᱟᱵᱚᱱ, ᱧᱮᱞᱟᱵᱚᱱ ᱱᱮᱛᱟᱨᱟᱜ ᱡᱟᱦᱟᱸ ᱠᱚ ᱛᱮᱭᱟᱨᱟ, ᱢᱤᱫᱴᱟᱝ ᱥᱟᱢᱟᱡᱤᱠ ᱥᱚᱝᱜᱚᱴᱷᱚᱱ ᱡᱟᱦᱟᱸ ᱠᱚ ᱛᱮᱭᱟᱨᱟ, ᱢᱤᱫᱴᱟᱝ ᱩᱫᱽᱫᱮᱥᱥᱚ ᱛᱟᱦᱮᱱ ᱛᱟᱠᱚᱣᱟ᱾ ᱩᱫᱽᱫᱮᱥᱥᱚᱴᱟ ᱞᱚᱠᱠᱷᱚ, ᱩᱫᱽᱫᱮᱥᱥᱚ ᱢᱤᱫ, ᱦᱚᱲᱟᱜ ᱩᱯᱚᱠᱟᱨ ᱫᱟᱭ ᱢᱤᱫ ᱫᱷᱚᱨᱚᱱ ᱛᱮᱜᱮ ᱩᱫᱽᱫᱮᱥᱥᱚ ᱫᱚ ᱚᱱᱱᱚᱛᱟ᱾ ᱟᱵᱚ ᱧᱮᱞᱟᱵᱚᱱ ᱡᱚᱠᱷᱚᱱ ᱱᱚᱣᱟ ᱟᱵᱚ ᱯᱟᱨᱜᱟᱱᱟ ᱢᱚᱦᱚᱞ ᱠᱚ ᱛᱮᱭᱟᱨ ᱠᱮᱫᱟ, ᱟᱡ ᱫᱚ ᱡᱷᱟᱲᱠᱷᱚᱸᱰ ᱨᱮ, ᱱᱚᱰᱮ ᱯᱚᱥᱪᱤᱢ ᱵᱟᱝᱞᱟ ᱨᱮ ᱡᱟᱦᱟᱸᱭ ᱟᱵᱚᱭᱤᱡ ᱫᱤᱥᱚᱢ ᱯᱟᱨᱜᱟᱱᱟ ᱛᱟᱦᱮᱸ ᱠᱟᱛᱮ ᱱᱤᱛᱭᱟᱱᱚᱱᱫᱚ ᱦᱮᱢᱵᱨᱚᱢ, ᱩᱱᱤ ᱦᱚᱸ ᱱᱚᱣᱟ ᱯᱟᱨᱜᱟᱱᱟ ᱢᱚᱦᱚᱞ ᱛᱮᱭᱟᱨ ᱨᱮ ᱟᱹᱰᱤ ᱜᱟᱱ ᱜᱮ ᱚᱵᱚᱫᱟᱱ ᱫᱚ ᱢᱮᱱᱟᱜ ᱛᱟᱭᱟ᱾ ᱩᱫᱽᱫᱮᱥᱥᱚ ᱞᱚᱠᱠᱷᱚ ᱵᱚᱱ ᱞᱟᱹᱭ ᱠᱮᱫᱟ, ᱩᱫᱽᱫᱮᱥᱥᱚ ᱟᱨ ᱞᱚᱠᱠᱷᱚ ᱢᱤᱫ ᱛᱟᱦᱮᱱ ᱛᱟᱠᱚᱣᱟ᱾ ᱡᱮᱢᱚᱱ ᱟᱵᱚ ᱱᱤᱛᱚᱜ ᱡᱩᱫᱤ ᱵᱤᱪᱟᱹᱨ ᱞᱮᱠᱷᱟᱱ ᱧᱮᱞᱟᱵᱚᱱ, ᱱᱤᱛᱭᱟᱱᱚᱱᱫᱚ ᱦᱮᱢᱵᱨᱚᱢ ᱫᱚ ᱢᱤᱫᱴᱟᱝ ᱩᱫᱽᱫᱮᱥᱥᱚ ᱛᱟᱦᱮᱸ ᱠᱟᱱᱟ ᱱᱚᱣᱟ ᱢᱟᱫᱽᱫᱷᱚᱢ ᱛᱮ ᱨᱟᱡᱽᱱᱤᱛᱤ ᱠᱷᱚᱢᱚᱛᱟ ᱫᱚᱠᱷᱚᱞᱟᱭ, ᱚᱱᱟ ᱡᱚᱱᱱᱚ ᱛᱮ ᱧᱮᱞ ᱠᱚ ᱨᱟᱡᱽᱱᱤᱛᱤ ᱠᱷᱚᱢᱚᱛᱟ ᱫᱚᱠᱷᱚᱞ ᱡᱚᱱᱱᱚ ᱜᱮ ᱱᱤᱛᱚᱜ ᱫᱚ ᱵᱷᱟᱜᱽ ᱮᱱᱟ᱾ ᱠᱤᱱᱛᱩ ᱤᱧ ᱱᱚᱜᱼᱚ ᱱᱚᱰᱮ ᱱᱩᱭᱟᱜ ᱜᱮ ᱥᱟᱹᱵᱟᱹᱥᱤᱢᱟᱹᱧ ᱟᱹᱜᱩᱭ, ᱱᱚᱜᱼᱚᱭ ᱫᱤᱥᱚᱢ ᱯᱟᱨᱜᱟᱱᱟ ᱟᱵᱚᱣᱟᱜ ᱛᱚᱨᱚᱯ ᱠᱷᱚᱱ ᱡᱟᱦᱟᱸ ᱱᱤᱛᱚᱜ ᱨᱟᱢᱪᱚᱸᱫᱽᱨᱚ ᱢᱩᱨᱢᱩ ᱵᱚᱸᱜᱟᱛᱚᱨᱟᱢ ᱫᱟᱫᱟ, ᱩᱱᱤᱭᱟᱜ ᱩᱫᱽᱫᱮᱥᱥᱚ ᱞᱚᱠᱠᱷᱚ ᱫᱚ ᱢᱤᱫ ᱜᱮ ᱛᱟᱦᱮᱸ ᱠᱟᱱ ᱛᱟᱭᱟ᱾ ᱩᱫᱽᱫᱮᱥᱥᱚ ᱛᱟᱦᱮᱸ ᱠᱟᱱ ᱛᱟᱭᱟ ᱪᱮᱫ? ᱵᱟᱝ ᱟᱵᱚ ᱱᱚᱣᱟ ᱢᱟᱹᱡᱷᱤ ᱯᱟᱨᱜᱟᱱᱟ ᱢᱚᱦᱚᱞ ᱨᱮ ᱦᱚᱲ ᱟᱹᱜᱩ ᱠᱟᱛᱮ ᱚᱱᱟ ᱢᱟᱫᱽᱫᱷᱚᱢ ᱛᱮ ᱟᱵᱚᱣᱟᱜ ᱟᱹᱨᱤᱪᱟᱹᱞᱤ ᱠᱚ ᱯᱟᱥᱱᱟᱣ, ᱥᱟᱨᱟ ᱵᱷᱟᱨᱚᱛᱵᱚᱨᱥᱚ ᱠᱤᱝᱵᱟ ᱥᱟᱨᱟ ᱵᱷᱟᱨᱚᱛᱵᱚᱨᱥᱚ ᱠᱚᱨᱮ ᱯᱟᱥᱱᱟᱣ ᱠᱟᱛᱮ ᱦᱚᱲ ᱡᱩᱢᱤᱫ ᱟᱹᱜᱩ ᱦᱩᱭᱩᱜ ᱛᱟᱵᱚᱱᱟ᱾ ᱟᱨ ᱞᱚᱠᱠᱷᱚ ᱪᱮᱫ ᱛᱟᱭ? ᱡᱮ ᱚᱱᱟ ᱦᱚᱲ ᱵᱚᱱ ᱡᱩᱢᱤᱫ ᱫᱟᱲᱮᱭᱟᱠᱚ ᱠᱷᱟᱱ, ᱛᱟᱦᱚᱞᱮ ᱟᱵᱚ ᱥᱚᱝᱵᱤᱫᱷᱟᱱ ᱨᱮ ᱡᱟᱦᱟᱸ ᱠᱚ ᱢᱮᱱᱟᱜ ᱛᱟᱵᱚᱱᱟ, ᱚᱱᱟ ᱵᱚᱱ ᱡᱩᱢᱤᱫ ᱞᱮᱱᱠᱷᱟᱱ ᱵᱚᱱ ᱥᱟᱨᱟ ᱵᱷᱟᱨᱚᱛᱵᱚᱨᱥᱚ ᱟᱵᱚ ᱡᱩᱢᱤᱫ ᱵᱚᱱ ᱛᱟᱦᱮᱱᱟ, ᱟᱹᱨᱤᱪᱟᱹᱞᱤ ᱠᱚ ᱵᱟᱧᱪᱟᱣ ᱛᱟᱦᱮᱱᱟ᱾ ᱟᱨ ᱥᱚᱝᱵᱤᱫᱷᱟᱱ ᱨᱮ ᱡᱟᱦᱟᱸ ᱟᱵᱚᱣᱟᱜ ᱡᱳᱲᱳ ᱠᱚ ᱢᱮᱱᱟᱜᱼᱟ, ᱥᱚᱝᱵᱤᱫᱷᱟᱱ ᱟᱭᱟᱜ ᱟᱹᱰᱤ ᱯᱟᱲᱦᱟᱣ ᱠᱟᱫᱟᱭ, ᱟᱸᱡᱚᱢ ᱟᱠᱟᱫ ᱛᱟᱭᱟᱹᱧ, ᱟᱭᱟᱜ ᱢᱤᱫᱴᱟᱝ ᱢᱤᱫᱴᱟᱝ ᱢᱟᱲᱛᱮ ᱫᱩᱲᱩᱵ ᱨᱮ ᱟᱭᱟᱜ ᱠᱟᱛᱷᱟ ᱠᱚᱧ ᱟᱸᱡᱚᱢ ᱟᱠᱟᱫ ᱛᱟᱭᱟ᱾ ᱥᱟᱹᱨᱤᱜᱮ ᱥᱚᱝᱵᱤᱫᱷᱟᱱ ᱥᱚᱢᱵᱚᱱᱫᱷᱮ ᱩᱱᱤᱭᱟᱜ ᱫᱚ ᱟᱹᱰᱤᱜᱮ ᱩᱭᱦᱟᱹᱨ ᱵᱷᱟᱵᱽᱱᱟ ᱫᱚ ᱜᱮᱭᱟᱱ ᱦᱚᱸ ᱢᱮᱱᱟᱜ ᱛᱟᱭᱟ᱾ ᱟᱨ ᱢᱤᱫᱴᱟᱝ ᱩᱱᱤᱭᱟᱜ ᱢᱮᱱᱟᱜ ᱛᱟᱭᱟ ᱪᱮᱫ, ᱵᱟᱝ ᱡᱚᱠᱷᱚᱱ ᱡᱟᱦᱟᱸ ᱨᱮ ᱵᱤᱥᱨᱤᱝᱠᱷᱚᱞᱟ ᱦᱩᱭᱩᱜᱼᱟ, ᱮᱢᱚᱱ ᱠᱟᱛᱷᱟ ᱢᱤᱫᱴᱟᱝ ᱢᱤᱫᱴᱟᱝ ᱨᱚᱲᱟ ᱵᱟᱝ, ᱚᱱᱟ ᱵᱟᱠᱚ ᱞᱟᱹᱭᱟ ᱡᱮ ᱟᱭᱟᱜ ᱢᱚᱫᱽᱫᱷᱮ ᱨᱮ ᱢᱮᱱᱟᱜᱼᱟ ᱢᱤᱫᱴᱟᱝ ᱡᱤᱱᱤᱥ, ᱡᱚᱛᱚᱣᱟᱜ ᱡᱤᱱᱤᱥ ᱵᱟᱝ ᱛᱟᱦᱮᱱᱟ ᱵᱳᱭᱥᱤᱥᱴᱚ᱾ ᱚᱱᱟ ᱮᱢᱚᱱ ᱢᱤᱫᱴᱟᱝ ᱵᱳᱭᱥᱤᱥᱴᱚ ᱛᱟᱦᱮᱸ ᱠᱟᱱ ᱛᱟᱭᱟ, ᱦᱚᱲ ᱛᱷᱟᱢᱟᱣ ᱨᱮᱱᱟᱜ ᱠᱷᱚᱢᱚᱛᱟ ᱛᱟᱦᱮᱸ ᱠᱟᱱ ᱛᱟᱭᱟ, ᱚᱱᱮ ᱚᱱᱟ ᱜᱩᱱᱢᱟᱱ ᱛᱟᱦᱮᱸ ᱠᱟᱱᱟ᱾ ᱟᱨ ᱱᱩᱭ ᱫᱚ ᱚᱱᱱᱚ ᱦᱚᱲ ᱞᱮᱠᱟ ᱫᱚ ᱵᱟᱝ, ᱟᱭᱟᱜ ᱩᱫᱽᱫᱮᱥᱥᱚ ᱴᱩᱠᱩ ᱡᱮ ᱤᱧ ᱥᱚᱢᱟᱡᱽ ᱤᱧ ᱥᱩᱥᱟᱹᱨᱟ, ᱚᱱᱟ ᱨᱮ ᱟᱭᱟᱜ ᱥᱟᱨᱛᱷᱚ ᱫᱚ ᱵᱟᱝ ᱛᱟᱦᱮᱸ ᱠᱟᱱ ᱛᱟᱭᱟ᱾ ᱥᱩᱫᱷᱩ ᱥᱚᱢᱟᱡᱽ ᱥᱩᱥᱟᱹᱨ ᱡᱚᱱᱱᱮ ᱜᱮ ᱩᱱᱤ ᱫᱚᱭ ᱡᱟᱱᱟᱢ ᱞᱮᱱᱟᱭ᱾ ᱟᱨ ᱱᱩᱭᱟᱜ ᱡᱟᱦᱟᱸ ᱩᱭᱦᱟᱹᱨ ᱵᱷᱟᱵᱽᱱᱟ ᱟᱡ ᱮ ᱵᱟᱹᱜᱤ ᱦᱚᱴᱚ ᱟᱫᱟᱭ, ᱵᱷᱚᱵᱤᱥᱥᱚᱛ ᱨᱮᱱᱟᱜ ᱩᱭᱦᱟᱹᱨ ᱵᱷᱟᱵᱽᱱᱟ ᱮᱠᱷᱚᱱᱳ ᱵᱟᱝ ᱥᱚᱢᱟᱯᱛᱚ ᱠᱟᱛᱮ ᱜᱮ ᱟᱵᱚ ᱴᱷᱮᱱ ᱠᱷᱚᱱᱮ ᱪᱟᱞᱟᱣ ᱮᱱᱟᱭ᱾ ᱟᱞᱮ, ᱤᱧ ᱫᱩᱧ ᱞᱟᱹᱭᱟ, ᱟᱞᱮᱭᱟᱜ ᱦᱩᱜᱽᱞᱤ ᱡᱮᱞᱟ, ᱟᱭᱟᱜ ᱩᱭᱦᱟᱹᱨ ᱵᱷᱟᱵᱽᱱᱟ ᱵᱚᱱ ᱦᱩᱜᱽᱞᱤ ᱡᱮᱞᱟ ᱨᱮ ᱯᱟᱥᱱᱟᱣ ᱟᱵᱚᱱ᱾ ᱟᱯᱮᱭᱟᱜ ᱥᱚᱦᱚᱡᱳᱜᱤᱛᱟ, ᱱᱚᱣᱟ ᱢᱩᱞᱩᱠ ᱨᱮᱱᱟᱜ ᱜᱚᱲᱚ ᱥᱚᱯᱚᱦᱚᱫ ᱛᱮᱜᱮ, ᱡᱮ ᱱᱚᱣᱟ ᱢᱩᱞᱩᱠ ᱛᱚᱛᱷᱟ ᱟᱵᱚ ᱦᱩᱜᱽᱞᱤ ᱡᱮᱞᱟ ᱨᱮ ᱟᱭᱟᱜ ᱩᱭᱦᱟᱹᱨ ᱵᱷᱟᱵᱽᱱᱟ ᱵᱚᱱ ᱯᱟᱥᱱᱟᱣ ᱫᱟᱲᱮᱭᱟᱜᱼᱟ᱾ ᱱᱚᱣᱟ ᱜᱮ ᱠᱤᱨᱭᱟᱹ ᱛᱮᱦᱮᱧ ᱦᱟᱛᱟᱣ ᱠᱟᱛᱮ ᱟᱨᱦᱚᱸ ᱢᱟᱨᱟᱝ ᱠᱚᱫᱚ ᱤᱧᱟᱹᱜ ᱥᱟᱱᱟᱢ ᱚᱛ ᱡᱟᱯᱟᱜ ᱜᱩᱨ ᱡᱚᱦᱟᱨ, ᱦᱩᱰᱤᱧ ᱠᱚᱫᱚ ᱥᱚᱱᱚᱛ ᱫᱩᱞᱟᱹᱲ ᱮᱢ ᱠᱟᱛᱮ ᱱᱚᱰᱮ ᱜᱤᱧ ᱢᱩᱪᱟᱹᱫ ᱠᱮᱫᱟ᱾ ᱡᱷᱟᱲᱠᱷᱚᱸᱰ ᱜᱮ ᱠᱟᱱᱟ, ᱡᱷᱟᱲᱠᱷᱚᱸᱰ, ᱱᱚᱛᱮ ᱯᱚᱥᱪᱤᱢ ᱵᱚᱝᱜᱚ, ᱱᱚᱛᱮ ᱩᱲᱤᱥᱥᱟ ᱟᱨ ᱱᱚᱛᱮ ᱡᱷᱟᱲᱠᱷᱚᱸᱰ᱾ ᱱᱤᱭᱟᱹ ᱯᱮ ᱠᱚᱱᱟ ᱞᱮᱠᱟ ᱢᱤᱫᱴᱟᱝ ᱡᱟᱭᱜᱟ ᱨᱮ ᱥᱤᱢᱟᱱᱛᱚ ᱵᱚᱨᱛᱤ, ᱚᱸᱰᱮ ᱠᱤᱱᱛᱩ ᱟᱡ ᱡᱷᱚᱛᱚ ᱦᱚᱲ ᱩᱲᱤᱥᱥᱟ ᱨᱮᱱ ᱠᱚ ᱦᱮᱡ ᱮᱱ ᱜᱮᱭᱟ, ᱱᱚᱰᱮ ᱵᱤᱦᱟᱨ ᱥᱚᱸᱜᱮ ᱴᱟᱪ ᱛᱟᱦᱮᱸ ᱠᱟᱱᱟ, ᱡᱷᱟᱲᱠᱷᱚᱸᱰ ᱱᱤᱭᱟᱹ ᱟᱨ ᱳᱭᱮᱥᱴ ᱵᱮᱝᱜᱚᱞ, ᱩᱲᱤᱥᱥᱟ᱾ ᱱᱚᱜᱼᱚ ᱱᱩᱠᱩ ᱠᱤᱱᱛᱩ ᱚᱸᱰᱮ ᱢᱤᱫᱴᱟᱝ ᱴᱨᱟᱱᱡᱮᱠᱥᱚᱱ ᱯᱨᱟᱭ ᱡᱷᱚᱛᱚ ᱦᱚᱲ ᱥᱚᱸᱜᱮ ᱥᱚᱢᱯᱚᱨᱠᱚ ᱮᱢᱚᱱ ᱵᱷᱟᱵᱮ ᱛᱮᱭᱟᱨ ᱞᱮᱫᱼᱟ, ᱟᱹᱰᱤ ᱢᱟᱱᱮ ᱚᱸᱰᱮ ᱡᱟᱭᱜᱟ ᱦᱚᱸᱠᱚ ᱩᱫᱩᱜ ᱟᱞᱮ ᱠᱟᱱ ᱛᱟᱦᱮᱸᱫ ᱡᱮ ᱱᱚᱜᱼᱚᱭ ᱱᱚᱰᱮ ᱞᱮ ᱧᱟᱯᱟᱢ ᱛᱟᱦᱮᱸᱫ᱾ ᱦᱮᱸ, ᱱᱚᱰᱮ ᱜᱮᱞᱮ ᱡᱷᱚᱛᱚ ᱧᱟᱯᱟᱢ ᱛᱟᱦᱮᱸᱫ, ᱱᱚᱰᱮ ᱜᱟᱞᱢᱟᱨᱟᱣ ᱛᱟᱦᱮᱸᱫ, ᱱᱤᱭᱟᱹ ᱠᱷᱚᱱᱟᱜ ᱜᱮ ᱟᱞᱮ ᱠᱟᱹᱢᱤ ᱞᱮ ᱞᱟᱦᱟ ᱤᱫᱤᱭᱮᱫ ᱛᱟᱦᱮᱸᱫ᱾ ᱟᱨ ᱡᱟᱦᱟᱱᱟᱜ ᱥᱤᱫᱽᱫᱷᱟᱱᱛᱚ, ᱰᱤᱥᱤᱥᱚᱱ ᱦᱟᱛᱟᱣ, ᱡᱷᱚᱛᱚ ᱦᱚᱲ ᱥᱚᱸᱜᱮ ᱢᱤᱫᱴᱟᱝ ᱢᱩᱞᱩᱠ ᱯᱤᱲ ᱯᱟᱨᱜᱟᱱᱟ ᱦᱩᱭᱩᱜ, ᱢᱩᱞᱩᱠ ᱯᱟᱨᱜᱟᱱᱟ ᱦᱩᱭᱩᱜ, ᱥᱮ ᱡᱟᱦᱟᱸ ᱦᱚᱱᱚᱛ ᱨᱤᱱᱤᱡ ᱯᱟᱨᱜᱟᱱᱟ ᱦᱩᱭᱩᱜ, ᱡᱷᱚᱛᱚ ᱦᱚᱲ ᱥᱚᱸᱜᱮ ᱠᱤᱱᱛᱩ ᱥᱮᱭᱟᱨ ᱠᱟᱛᱮ ᱛᱟᱨᱯᱚᱨ ᱰᱤᱥᱤᱥᱚᱱ ᱮ ᱦᱟᱛᱟᱣᱟ᱾ ᱱᱚᱜᱼᱚ ᱱᱤᱝᱠᱟᱹᱱ ᱜᱩᱱᱢᱟᱱ ᱦᱚᱲ ᱛᱟᱦᱮᱸ ᱠᱟᱱᱟ᱾ ᱡᱮ ᱤᱧ ᱫᱤᱥᱚᱢ ᱯᱟᱨᱜᱟᱱᱟ ᱠᱟᱹᱱᱟᱹᱧ, ᱟᱞᱮ ᱠᱚᱭᱮᱠ ᱡᱚᱱ ᱢᱤᱞᱮ ᱡᱟᱞᱮ ᱵᱷᱟᱜᱮ ᱞᱮ ᱩᱭᱦᱟᱹᱨᱟ, ᱚᱱᱟ ᱫᱚ ᱵᱟᱝ᱾ ᱱᱚᱜᱼᱚ ᱱᱤᱭᱟᱹ ᱢᱤᱫᱴᱟᱝ ᱡᱷᱚᱛᱚ ᱦᱚᱲ ᱥᱚᱸᱜᱮ ᱠᱤᱱᱛᱩ ᱢᱮᱥᱟ ᱨᱮᱱᱟᱜ ᱱᱚᱜᱼᱚᱭ ᱡᱮ ᱫᱟᱲᱮ, ᱢᱟᱱᱚᱥᱤᱠᱚᱛᱟ ᱛᱟᱦᱮᱸ ᱠᱟᱱ ᱛᱟᱭᱟ, ᱱᱚᱜᱼᱚ ᱱᱤᱭᱟᱹ ᱠᱷᱟᱹᱛᱤᱨ ᱜᱮ ᱡᱟᱹᱱᱤᱡ ᱪᱚᱝ ᱩᱱᱤ ᱫᱚ ᱟᱵᱚ ᱠᱷᱚᱱᱟᱜ ᱡᱷᱚᱛᱚ ᱥᱟᱢᱴᱟᱣ ᱨᱮ ᱫᱚᱦᱚ ᱞᱮᱫ ᱵᱚᱱᱟ᱾ ᱱᱚᱜᱼᱚ ᱱᱤᱭᱟᱹ ᱜᱩᱱ ᱠᱤᱱᱛᱩ ᱚᱱᱟ ᱟᱛᱳ ᱨᱮ ᱪᱟᱞᱟᱣ ᱠᱟᱛᱮ ᱧᱟᱢ ᱦᱩᱭ ᱞᱮᱱᱟ᱾ ᱟᱨ ᱟᱛᱳ ᱨᱮᱱᱟᱜ ᱯᱚᱨᱤᱠᱟᱴᱷᱟᱢᱳ, ᱩᱱᱠᱩ ᱟᱛᱳ ᱧᱮᱞ ᱦᱩᱭᱱᱟ, ᱚᱲᱟᱜ ᱫᱩᱣᱟᱹᱨ ᱠᱚ ᱮᱦᱚᱵ ᱠᱟᱛᱮ 160 ᱚᱲᱟᱜ ᱞᱮᱠᱟ ᱦᱮᱱᱟᱜ ᱠᱚᱣᱟ ᱟᱠᱚᱣᱟᱜ ᱚᱱᱟ ᱯᱟᱲᱟ ᱨᱮ, 160 ᱚᱲᱟᱜ᱾ ᱛᱟᱛᱮ ᱠᱚᱨᱮ ᱧᱮᱞ ᱦᱩᱭᱱᱟ, ᱚᱲᱟᱜ ᱯᱟᱥ ᱨᱮᱜᱮ ᱮᱛᱚ ᱥᱩᱱᱫᱚᱨ ᱥᱟᱡᱟᱣ ᱜᱩᱪᱷᱟᱹᱣ ᱢᱟᱹᱡᱷᱤ ᱛᱷᱟᱱ ᱢᱮᱱᱟᱜ ᱛᱟᱠᱚᱣᱟ, ᱡᱟᱦᱮᱨ ᱛᱷᱟᱱ ᱢᱮᱱᱟᱜ ᱛᱟᱠᱚᱣᱟ, ᱮᱠᱫᱚᱢ ᱪᱷᱚᱵᱤ ᱞᱮᱠᱟᱱ ᱢᱤᱫᱴᱟᱝ ᱡᱟᱭᱜᱟ᱾ ᱱᱚᱜᱼᱚ ᱱᱤᱭᱟᱹ ᱧᱮᱞ ᱠᱟᱛᱮ ᱜᱮ, ᱢᱟᱱᱮ, ᱛᱤᱱᱟᱹᱜ ᱩᱱᱤᱭᱟᱜ ᱩᱭᱦᱟᱹᱨ ᱵᱷᱟᱵᱽᱱᱟ ᱦᱮᱱᱟᱜ ᱛᱟᱭ ᱛᱮ, ᱚᱱᱟ ᱠᱚ ᱡᱤᱱᱤᱥ ᱠᱤᱱᱛᱩ ᱴᱷᱤᱠ ᱴᱷᱤᱠ ᱥᱟᱡᱟᱣ ᱜᱩᱪᱷᱟᱹᱣ ᱢᱤᱫᱴᱟᱝ ᱟᱹᱛᱩ ᱠᱟᱱ ᱛᱟᱭᱟ᱾ ᱱᱚᱜᱼᱚ ᱱᱤᱭᱟᱹ ᱧᱮᱞ ᱠᱟᱛᱮ ᱦᱟᱦᱟᱲᱟᱜ ᱵᱟ ᱢᱚᱱᱮ ᱠᱟᱛᱮ ᱵᱷᱚᱠᱛᱤ ᱦᱚᱸ ᱦᱤᱡᱩᱜᱼᱟ᱾ ᱟᱨ ᱦᱚᱲ ᱦᱚᱸ ᱚᱱᱠᱟ ᱜᱮᱠᱚ ᱦᱮᱡ ᱞᱮᱱᱟ᱾ ᱚᱱᱟ ᱡᱟᱦᱟᱸ ᱡᱮᱫᱤᱱ ᱜᱚᱡ ᱞᱮᱱ ᱛᱟᱵᱚᱱᱟ, ᱜᱩᱨ ᱞᱮᱱ ᱛᱟᱵᱚᱱᱟ, ᱯᱚᱨᱮᱨ ᱫᱤᱱ ᱡᱟᱦᱟᱸ ᱥᱮᱛᱟᱜ ᱵᱮᱲᱟ ᱮᱠᱫᱚᱢ ᱨᱮᱞᱤ ᱠᱟᱛᱮ ᱜᱚᱴᱟ ᱜᱮᱠᱚ ᱟᱥᱮᱱ ᱞᱮᱫᱮᱭᱟ ᱠᱚ᱾ ᱟᱫᱚ ᱧᱮᱞ ᱠᱟᱛᱮ ᱥᱚᱛᱛᱤ ᱜᱮ ᱚᱱᱠᱟᱱ ᱢᱤᱫᱴᱟᱝ ᱜᱩᱱᱢᱟᱱ ᱦᱚᱲ ᱛᱟᱦᱮᱸ ᱠᱟᱱ ᱛᱟᱵᱚᱱ ᱛᱮ ᱱᱤᱱᱟᱹᱜ ᱜᱟᱱ ᱠᱟᱹᱴᱤᱡ ᱮ ᱢᱤᱫᱴᱟᱝ ᱡᱟᱭᱜᱟ ᱨᱮ ᱢᱚᱴᱟᱢᱩᱴᱤ ᱟᱹᱜᱩ ᱟᱠᱟᱫ ᱵᱚᱱᱟᱭ᱾ ᱟᱫᱚ ᱦᱟᱯᱮᱱ ᱫᱤᱱ ᱨᱮ ᱟᱵᱚ ᱱᱚᱰᱮ ᱛᱮᱦᱮᱧ ᱠᱷᱚᱱᱟᱜ ᱠᱤᱨᱭᱟᱹ ᱦᱟᱛᱟᱣ ᱦᱩᱭᱩᱜ ᱛᱟᱵᱚᱱᱟ᱾ ᱟᱵᱚ ᱡᱟᱦᱟᱸᱛᱮ ᱱᱩᱭ ᱫᱤᱥᱚᱢ ᱯᱟᱨᱜᱟᱱᱟ ᱵᱟᱵᱟ ᱡᱟᱦᱟᱸ ᱩᱭᱦᱟᱹᱨ ᱵᱷᱟᱵᱽᱱᱟ ᱥᱮ ᱫᱤᱥ ᱦᱩᱫᱤᱥ ᱦᱟᱛᱟᱣ ᱠᱟᱛᱮ, ᱩᱱᱤᱭᱟᱜ ᱫᱤᱥ ᱦᱩᱫᱤᱥ ᱦᱟᱛᱟᱣ ᱠᱟᱛᱮ, ᱡᱮ ᱟᱭᱟᱜ ᱜᱩᱱᱟᱵᱚᱞᱤ ᱵᱚᱱ ᱦᱟᱛᱟᱣ ᱠᱟᱛᱮ ᱟᱨᱦᱚᱸ ᱦᱟᱯᱮᱱ ᱫᱤᱱ ᱨᱮ ᱡᱟᱛᱮ ᱟᱭᱟᱜ ᱵᱟᱹᱜᱤ ᱦᱚᱴᱚ ᱠᱟᱹᱢᱤ ᱦᱚᱨᱟ ᱠᱚᱵᱚᱱ ᱥᱟᱨ ᱥᱟᱹᱜᱩᱱ ᱫᱟᱲᱮᱭᱟᱜᱼᱟ, ᱱᱚᱜᱼᱚ ᱱᱤᱭᱟᱹ ᱠᱤᱨᱭᱟᱹ ᱠᱤᱱᱛᱩ ᱛᱮᱦᱮᱧ ᱦᱟᱛᱟᱣ ᱨᱮᱱᱟᱜ ᱫᱤᱱ ᱠᱟᱱ ᱛᱟᱵᱚᱱᱟ᱾ ᱚᱱᱟ ᱠᱷᱟᱹᱛᱤᱨ ᱜᱮ ᱛᱮᱦᱮᱧ ᱱᱚᱰᱮ ᱵᱚᱱ ᱡᱚᱛᱚ ᱵᱚᱱ ᱡᱟᱣᱨᱟ ᱟᱠᱟᱱᱟ᱾ ᱟᱫᱚ ᱱᱚᱜᱼᱚ ᱱᱤᱭᱟᱹ ᱜᱮ᱾ ᱡᱮᱞᱟ ᱥᱩᱥᱟᱹᱨᱤᱭᱟᱹ ᱥᱟᱶᱛᱮ ᱟᱵᱚᱨᱮᱱ ᱯᱟᱱᱰᱚᱵ ᱢᱩᱞᱩᱠ ᱨᱮᱱ ᱯᱟᱨᱜᱟᱱᱟ ᱠᱚ, ᱢᱩᱞᱩᱠ ᱨᱮᱱ, ᱵᱤᱨᱫᱟᱹ ᱨᱮᱱ ᱯᱟᱨᱜᱟᱱᱟ ᱢᱟᱦᱟ ᱠᱟᱱ ᱛᱟᱵᱚᱱᱟ᱾ ᱵᱚᱸᱜᱟ ᱟᱠᱟᱱ ᱢᱟᱱᱚᱛᱟᱱ ᱨᱟᱢᱪᱚᱸᱫᱽᱨᱚ ᱢᱩᱨᱢᱩᱣᱟᱜ ᱧᱩᱢ ᱦᱚᱢᱚᱨ ᱦᱟᱞᱟᱝ ᱠᱟᱹᱢᱤ ᱦᱚᱨᱟ ᱵᱚᱱ ᱥᱟᱨ ᱥᱟᱹᱜᱩᱱ ᱫᱟ᱾ ᱛᱚ ᱟᱵᱚᱭᱤᱡ ᱫᱤᱥᱚᱢ ᱯᱟᱨᱜᱟᱱᱟ ᱵᱟᱵᱟ ᱫᱚ ᱛᱟᱦᱮᱸ ᱠᱟᱱ ᱛᱟᱵᱚᱱᱟᱭ ᱟᱹᱰᱤ ᱢᱟᱱᱚᱛᱟᱱ, ᱟᱹᱰᱤ ᱜᱩᱱᱟᱱ ᱯᱟᱨᱜᱟᱱᱟ ᱵᱟᱵᱟ, ᱡᱟᱦᱟᱸ ᱫᱚ ᱚᱲᱟᱜ ᱛᱟᱦᱮᱸ ᱠᱟᱱ ᱛᱟᱭᱟ ᱡᱷᱟᱲᱠᱷᱚᱸᱰ ᱯᱚᱱᱚᱛ ᱥᱤᱝᱵᱷᱩᱢ ᱡᱮᱞᱟ, ᱠᱳᱠᱯᱟᱲᱟ ᱱᱚᱞᱫᱚᱦᱟ ᱟᱛᱳ ᱨᱮ ᱡᱟᱱᱟᱢ ᱟᱛᱳ ᱛᱟᱭ᱾ ᱡᱟᱱᱟᱢ ᱢᱟᱦᱟ ᱠᱟᱱ ᱛᱟᱭᱟ 8/12/1955 ᱥᱟᱞ ᱨᱮ ᱡᱟᱱᱟᱢ ᱞᱮᱱᱟᱭ᱾ ᱡᱟᱱᱟᱢ ᱠᱷᱚᱱᱟᱜ ᱜᱮ ᱥᱟᱶᱛᱟ ᱪᱮᱛᱟᱱ ᱨᱮ ᱫᱚᱢᱮ ᱫᱚᱨᱚᱫ ᱥᱮ ᱠᱟᱹᱢᱤ ᱦᱚᱨᱟ ᱪᱷᱩᱴᱟᱹᱣ ᱞᱮᱱᱟᱭ᱾ ᱯᱟᱨᱜᱟᱱᱟ ᱵᱟᱵᱟ ᱛᱟᱠᱚ ᱫᱚ ᱟᱠᱚ ᱫᱚ ᱯᱩᱱ ᱵᱚᱭᱦᱟ ᱠᱚ ᱛᱟᱦᱮᱸ ᱠᱟᱱᱟ, ᱢᱮᱱᱠᱷᱟᱱ ᱟᱯᱟᱛ ᱧᱩᱛᱩᱢ ᱫᱚ ᱦᱩᱭᱩᱜ ᱠᱟᱱ ᱛᱟᱭᱟ ᱵᱤᱲᱤ ᱢᱩᱨᱢᱩ᱾ ᱵᱤᱲᱤ ᱢᱩᱨᱢᱩ᱾ ᱟᱠᱚ ᱯᱩᱱ ᱵᱚᱭᱦᱟ ᱠᱚ ᱛᱟᱦᱮᱸ ᱠᱟᱱᱟ᱾ ᱯᱩᱱ ᱵᱚᱭᱦᱟ ᱛᱟᱞᱟᱨᱮ ᱢᱟᱨᱟᱝᱤᱡ ᱜᱮ ᱟᱵᱚᱭᱤᱡ ᱯᱟᱨᱜᱟᱱᱟ ᱵᱟᱵᱟ ᱛᱟᱦᱮᱸ ᱠᱟᱱ ᱛᱟᱵᱚᱱᱟ᱾ ᱯᱟᱨᱜᱟᱱᱟ ᱵᱟᱵᱟ ᱟᱠᱚᱣᱟᱜ ᱥᱟᱸᱜᱮ ᱵᱚᱭᱦᱟ ᱥᱚᱝᱥᱟᱨ ᱟᱹᱰᱤ ᱥᱩᱞᱩᱠ ᱛᱮ ᱥᱟᱹᱜᱟᱹᱭ ᱛᱮ ᱥᱟᱢᱴᱟᱣ ᱠᱟᱛᱮ ᱪᱟᱞᱟᱜ ᱛᱟᱦᱮᱸᱫ, ᱡᱮᱞᱮᱠᱟ ᱟᱵᱚᱣᱟᱜ ᱫᱤᱥᱚᱢ ᱛᱟᱹᱨᱤ ᱨᱮ ᱫᱤᱥᱚᱢᱮ ᱥᱟᱢᱴᱟᱣᱮᱫ ᱛᱟᱦᱮᱸᱫ᱾ ᱟᱡᱨᱮᱱ ᱵᱚᱭᱦᱟ ᱠᱚᱴᱷᱮᱱ ᱜᱮ ᱱᱤᱭᱟᱹ ᱠᱟᱛᱷᱟ ᱠᱚ ᱧᱟᱢ ᱟᱠᱟᱱᱟ᱾ ᱥᱟᱹᱨᱤᱜᱮ ᱟᱵᱚᱭᱤᱡ ᱯᱟᱨᱜᱟᱱᱟ ᱵᱟᱵᱟ ᱫᱚ ᱯᱟᱨᱜᱟᱱᱟ ᱞᱮᱠᱟ ᱜᱮ ᱯᱟᱨᱜᱟᱱᱟ ᱛᱮᱦᱮᱧ ᱫᱚᱵᱚᱱ ᱟᱫ ᱠᱟᱫᱮᱭᱟ᱾ ᱛᱟᱞᱟ ᱵᱚᱭᱦᱟ ᱧᱩᱛᱩᱢ ᱛᱟᱭ ᱫᱚ ᱞᱚᱠᱠᱷᱚᱱ ᱢᱩᱨᱢᱩ, ᱥᱟᱡᱚ ᱫᱚ ᱵᱷᱚᱨᱚᱛ ᱢᱩᱨᱢᱩ, ᱟᱨ ᱱᱚᱜᱼᱚᱭ ᱫᱚ ᱥᱚᱛᱨᱩᱜᱷᱚᱱ ᱢᱩᱨᱢᱩ᱾ ᱢᱤᱫᱴᱟᱝ ᱢᱤᱥᱨᱟ ᱛᱟᱦᱮᱸ ᱠᱟᱱ ᱛᱟᱠᱚᱣᱟᱭ, ᱡᱟᱦᱟᱸᱭ ᱫᱚ ᱥᱚᱠᱩᱱᱛᱚᱞᱟ ᱢᱩᱨᱢᱩ᱾ ᱯᱟᱨᱜᱟᱱᱟ ᱵᱟᱵᱟ ᱚᱞᱚᱜ ᱯᱟᱲᱦᱟᱜ ᱫᱚ 1973 ᱥᱮᱨᱢᱟ ᱠᱳᱠᱯᱟᱲᱟ ᱯᱨᱟᱭᱢᱟᱨᱤ ᱥᱠᱩᱞ ᱠᱷᱚᱱᱟᱜ ᱚᱞᱚᱜ ᱮ ᱮᱛᱚᱦᱚᱵ ᱞᱮᱫᱟᱭ᱾ 1977 ᱣᱟᱨᱠᱟᱨ ᱠᱚᱞᱮᱡᱽ ᱡᱟᱢᱥᱮᱫᱽᱯᱩᱨ ᱴᱟᱴᱟ ᱠᱷᱚᱱᱟᱜ ᱢᱟᱫᱽᱫᱷᱚᱢᱤᱠ ᱯᱟᱥ ᱠᱟᱛᱮ ᱩᱪᱪᱚ ᱢᱟᱫᱽᱫᱷᱚᱢᱤᱠ ᱯᱟᱥ ᱛᱟᱭᱚᱢ ᱜᱮ ᱠᱮᱥᱯᱩᱨ ᱯᱨᱟᱭᱢᱟᱨᱤ ᱥᱠᱩᱞ ᱨᱮ ᱢᱟᱪᱮᱫ ᱢᱮᱱᱛᱮ ᱵᱟᱦᱟᱞ ᱮ ᱛᱟᱦᱮᱸ ᱠᱟᱱᱟ᱾ ᱢᱟᱪᱮᱫ ᱠᱟᱹᱢᱤ ᱠᱟᱹᱢᱤ ᱛᱮᱜᱮ ᱟᱵᱚ ᱥᱟᱱᱛᱟᱲ ᱠᱚᱲᱟ ᱩᱭᱦᱟᱹᱨ ᱞᱮᱫᱟ ᱪᱤᱠᱟᱹᱛᱮ ᱟᱵᱚ ᱡᱟᱹᱛᱤ ᱞᱟᱦᱟ ᱤᱫᱤᱜᱼᱟ᱾ ᱚᱱᱠᱟ ᱞᱮᱠᱟ ᱛᱮᱜᱮ ᱟᱵᱚ ᱥᱟᱱᱛᱟᱲ ᱠᱚᱣᱟᱜ ᱠᱟᱛᱷᱟ ᱩᱭᱦᱟᱹᱨ ᱠᱟᱛᱮ ᱟᱹᱫᱤᱵᱟᱹᱥᱤ ᱟᱹᱠᱤᱞ ᱟᱨᱥᱟᱞ ᱟᱠᱷᱲᱟ ᱛᱮᱭᱟᱨ ᱞᱮᱫᱟᱭ, ᱡᱟᱦᱟᱸ ᱫᱚ ᱚᱞᱪᱤᱠᱤ ᱥᱠᱩᱞ ᱟᱡ ᱟᱡ ᱞᱮᱠᱟᱛᱮ ᱛᱮᱭᱟᱨ ᱠᱟᱛᱮ ᱪᱟᱞᱟᱣ ᱤᱫᱤ ᱞᱮᱫᱟᱭ᱾ ᱢᱟᱪᱮᱫ ᱦᱚᱸ ᱢᱟᱪᱮᱫ ᱮ ᱛᱟᱦᱮᱸᱫ, ᱱᱚᱝᱠᱟᱱᱟᱜ ᱟᱥᱲᱟ ᱠᱚᱦᱚᱸᱭ ᱪᱟᱹᱞᱩ ᱞᱮᱫᱟᱭ᱾ ᱚᱱᱟ ᱛᱟᱭᱚᱢ ᱢᱟᱪᱮᱫ ᱠᱟᱹᱢᱤ ᱛᱮᱜᱮ, ᱠᱟᱹᱢᱤ ᱠᱟᱹᱢᱤ ᱛᱟᱞᱟᱛᱮ ᱟᱨᱚ ᱵᱤᱮ ᱯᱟᱥ ᱠᱮᱫᱟᱭ᱾ 1996 ᱥᱟᱞ ᱨᱮ ᱫᱤᱞᱞᱤ ᱨᱮᱭᱟᱜ ᱦᱟᱝᱜᱟᱨ ᱥᱴᱨᱟᱭᱤᱠ ᱨᱮ ᱛᱟᱦᱮᱸ ᱠᱟᱱᱟᱭ᱾